ᱵᱟᱲᱟᱭ ᱜᱮᱭᱟᱯᱮ ᱯᱟᱛᱲᱟ ᱯᱤᱴᱷᱟᱹ ᱡᱚᱢ ᱛᱤᱱᱟᱹᱜ ᱥᱤᱵᱤᱞᱟ ᱢᱮᱱᱛᱮ, ᱱᱚᱜᱼᱚᱭ ᱥᱤᱵᱤᱞᱟ ᱥᱟᱠᱨᱟᱛ ᱨᱮ ᱥᱩᱠᱨᱤ ᱡᱤᱞ ᱨᱮᱭᱟᱜ ᱯᱤᱴᱷᱟᱹ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱠᱟᱱᱟ 13 ᱛᱟᱹᱨᱤᱠᱷ, ᱡᱚ ᱠᱤ ᱤᱧᱟᱹᱜ ᱡᱟᱱᱟᱢ ᱢᱟᱦᱟ ᱠᱟᱱᱟ᱾ ᱟᱨ ᱡᱟᱦᱟᱸ ᱠᱚᱯᱮ ᱣᱤᱥ ᱠᱟᱫᱟ ᱤᱱᱥᱴᱟᱜᱨᱟᱢ, ᱯᱷᱮᱥᱵᱩᱠ ᱭᱟ ᱯᱷᱤᱨ ᱣᱟᱴᱥᱮᱯ ᱨᱮ, ᱛᱚ ᱟᱭᱢᱟ ᱟᱭᱢᱟ ᱥᱟᱨᱦᱟᱣ ᱡᱚᱛᱚ ᱠᱚᱜᱮ᱾ ᱟᱨ ᱱᱤᱛᱚᱜ ᱴᱟᱭᱤᱢ 10 ᱵᱟᱡᱟᱜ ᱠᱟᱱᱟ, ᱟᱨ ᱵᱟᱲᱟᱭ ᱜᱮᱭᱟᱯᱮ ᱥᱟᱠᱨᱟᱛ ᱦᱤᱞᱳᱜ ᱫᱚ, ᱢᱚᱛᱞᱚᱵ ᱠᱤ ᱵᱟᱱᱰᱤ ᱦᱤᱞᱳᱜ ᱫᱚ ᱟᱵᱚ ᱡᱤᱞ ᱟᱹᱜᱩ ᱨᱮᱵᱚᱱ ᱵᱷᱟᱜᱽ ᱫᱚᱲ ᱠᱚᱜᱼᱟ, ᱢᱚᱛᱞᱚᱵ ᱠᱤ ᱚᱠᱟᱨᱮ ᱡᱤᱞ ᱧᱟᱢᱚᱜ ᱠᱟᱱᱟ, ᱚᱠᱟᱨᱮ ᱵᱟᱝ ᱧᱟᱢᱚᱜ ᱠᱟᱱᱟ, ᱭᱟ ᱯᱷᱤᱨ ᱡᱟᱦᱟᱸ ᱨᱮᱵᱚᱱ ᱚᱰᱟᱨ ᱠᱟᱜ ᱠᱷᱟᱱ ᱚᱸᱰᱮ ᱠᱷᱚᱱ ᱵᱚᱱ ᱟᱹᱜᱩᱭᱟ᱾ ᱛᱚ ᱚᱱᱠᱟ ᱜᱮ ᱟᱞᱮ ᱦᱚᱸ ᱚᱰᱟᱨ ᱞᱮᱫ ᱛᱟᱦᱮᱱᱟᱞᱮ ᱡᱤᱞ ᱠᱚ, ᱛᱚ ᱚᱱᱟᱜᱮ ᱱᱤᱛᱚᱜ ᱟᱹᱜᱩᱧ ᱪᱟᱞᱟᱜ ᱠᱟᱱᱟ᱾ ᱟᱯᱮ ᱵᱷᱤᱰᱤᱭᱳ ᱨᱮ ᱛᱟᱦᱮᱱ ᱯᱮ ᱟᱨ ᱧᱮᱞ ᱯᱮ᱾ ᱱᱤᱛᱚᱜ ᱫᱚ ᱥᱟᱯᱷᱟ ᱦᱩᱭᱱᱟ᱾ ᱵᱷᱤᱛ ᱠᱚ ᱧᱮᱞ ᱯᱮ ᱪᱮᱫ ᱞᱮᱠᱟ ᱧᱮᱞᱚᱜ ᱠᱟᱱ ᱛᱟᱞᱮᱭᱟ᱾ ᱟᱨ ᱵᱟᱹᱦᱩ ᱦᱚᱸ ᱟᱹᱰᱤ ᱚᱲᱟᱜ ᱥᱟᱯᱷᱟ ᱛᱮ ᱵᱮᱭᱚᱥᱛᱚ ᱛᱟᱦᱮᱸ ᱠᱟᱱ ᱛᱟᱦᱮᱱᱟ᱾ ᱱᱟᱣᱟ ᱱᱟᱭᱴᱤ᱾ ᱟᱢ ᱫᱚᱢ ᱥᱟᱯᱷᱟ ᱦᱩᱭ ᱠᱮᱫ ᱛᱟᱢᱟ ᱥᱮ ᱵᱟᱝᱜᱮ? ᱥᱟᱯᱷᱟ ᱦᱩᱭ ᱠᱮᱜ ᱟᱹᱧ᱾ ᱦᱳᱭ ᱛᱚ᱾ ᱜᱩᱨᱤᱡ ᱠᱮᱜ ᱟᱹᱧ᱾ ᱦᱚᱸ, ᱴᱷᱤᱠ᱾ ᱪᱷᱟᱴᱠᱟ ᱠᱚᱠᱚ ᱜᱩᱨᱤᱡ᱾ ᱥᱟᱠᱨᱟᱛ ᱨᱮ ᱥᱮᱨᱮᱧ ᱠᱚ ᱵᱟᱲᱟᱭᱟᱢ ᱥᱮ ᱵᱟᱝᱜᱮ? ᱤᱧ ᱢᱟ ᱵᱟᱲᱟᱭᱟᱢ ᱥᱮ ᱵᱟᱝᱜᱮ? ᱤᱱᱠᱟᱹᱧ ᱵᱟᱲᱟᱭ ᱧᱚᱜᱼᱟ, ᱞᱟᱜᱽᱲᱮ ᱥᱮᱨᱮᱧ ᱠᱚ᱾ ᱦᱚᱸ, ᱴᱷᱤᱠ, ᱴᱷᱤᱠ᱾ ᱟᱢ ᱢᱩᱠᱷᱚᱥᱛᱚ ᱠᱟᱜ ᱢᱮ, ᱠᱩᱞᱤ ᱢᱮ ᱫᱷᱤᱱᱟᱹᱝ ᱦᱟᱸᱜ᱾ ᱤᱭᱟᱹ, ᱱᱚᱣᱟ ᱫᱷᱟᱨᱮ ᱨᱮᱱᱟᱜ ᱫᱚ ᱢᱚᱥᱛ ᱧᱮᱞᱚᱜ ᱠᱟᱱᱟ, ᱭᱟ᱾ ᱦᱮᱸ? ᱯᱷᱳᱴᱳ ᱟᱞᱟᱝ ᱫᱷᱤᱱᱟᱹᱝ ᱦᱟᱸᱜ᱾ ᱜᱟᱹᱰᱤ ᱩᱰᱩᱠ ᱟᱹᱧ ᱠᱟᱱᱟᱭ᱾ ᱱᱚᱣᱟ ᱫᱚ ᱟᱞᱮ ᱟᱹᱛᱩ ᱨᱮᱭᱟᱜ ᱠᱟᱱᱟ᱾ ᱦᱳᱭᱟ, ᱦᱳᱭᱟ᱾ ᱡᱚᱦᱟᱨ ᱜᱮ᱾ ᱠᱮᱯᱴᱮᱱ ᱠᱟᱱᱟᱢ ᱵᱷᱟᱭ ᱟᱢ ᱜᱮ? ᱱᱩᱠᱩ ᱜᱤᱫᱽᱨᱟᱹ ᱢᱟ ᱵᱷᱩᱛ, ᱯᱷᱨᱤ ᱯᱷᱟᱭᱟᱨ ᱜᱮᱠᱚ ᱪᱟᱵᱟ ᱟᱠᱟᱱᱟ᱾ ᱜᱳᱞ ᱜᱳᱞ ᱜᱷᱩᱜᱽᱱᱤ᱾ ᱵᱟᱦ᱾ ᱥᱮᱛᱟᱜ ᱥᱮᱛᱟᱜ᱾ ᱮᱠᱫᱚᱢ᱾ ᱦᱟᱲᱟᱢ, ᱛᱮᱦᱮᱧ ᱫᱚ ᱯᱟᱨᱴᱤ ᱦᱩᱭᱩᱜᱼᱟ᱾ ᱦᱳᱭ, ᱯᱩᱨᱟᱹ ᱮᱠᱫᱚᱢ ᱢᱟᱱᱮ᱾ ᱥᱟᱠᱨᱟᱛ ᱨᱮᱦᱚᱸ ᱫᱟᱬᱟᱱ ᱩᱴᱷᱟᱹᱣ ᱠᱟᱱᱟ ᱛᱮᱦᱮᱧ ᱫᱚ᱾ ᱛᱮᱦᱮᱧ ᱫᱚ ᱚᱲᱟᱜ ᱨᱮᱠᱚ ᱛᱟᱦᱮᱱᱟ, ᱛᱮᱦᱮᱧ ᱫᱚ ᱯᱤᱴᱷᱟᱹ ᱠᱚ ᱡᱚᱢᱟ᱾ ᱵᱮᱨᱮᱫ ᱢᱮ, ᱵᱮᱨᱮᱫ ᱢᱮ᱾ ᱪᱮᱫ ᱠᱟᱱᱟ? ᱡᱚᱢᱟᱢ ᱥᱮ ᱵᱟᱝ ᱱᱚᱣᱟ? ᱡᱚᱢᱟᱢ᱾ ᱡᱚᱢᱟᱢ ᱥᱮ ᱵᱟᱝ? ᱥᱩᱠᱤ ᱵᱟᱭ ᱡᱚᱢᱟᱢ ᱥᱮ ᱵᱟᱝ? ᱛᱮᱦᱮᱧ ᱫᱤᱱ ᱦᱚᱸ ᱨᱟᱱᱩ᱾ ᱟᱨ ᱱᱚᱛᱮ ᱨᱮ ᱤᱧ ᱟᱭᱳ ᱩᱨᱤᱡ ᱮᱫᱟ ᱱᱚᱛᱮ ᱨᱮ᱾ ᱠᱷᱟᱹᱡᱟᱹᱲᱤ᱾ ᱱᱤᱛᱚᱜ ᱱᱟ ᱵᱤᱱ ᱦᱤᱡᱩᱜ ᱠᱟᱱᱟ, ᱵᱟᱝ ᱪᱚ ᱞᱚᱜᱚᱱ ᱵᱤᱱ ᱦᱤᱡᱩᱜ ᱢᱮᱱᱛᱮ ᱱᱟ᱾ 2 ᱠᱮᱡᱤ? ᱛᱤᱱᱟᱹᱜ ᱛᱮ ᱱᱚᱣᱟ ᱫᱚ? 40᱾ ᱚ, ᱟᱨ ᱱᱚᱰᱮ ᱫᱚ ᱪᱮᱫ ᱢᱮᱱᱟᱜᱼᱟ? ᱚᱱᱟ ᱡᱤᱞ ᱠᱟᱱᱟ᱾ ᱮᱠᱷᱮᱱ ᱡᱤᱞ? ᱪᱮᱫ ᱮᱢ ᱵᱮᱱᱟᱣ ᱢᱮᱱᱛᱮ ᱵᱷᱤᱰᱤᱭᱳ? ᱚᱠᱟ ᱠᱷᱚᱱ, ᱚᱠᱟ ᱠᱷᱚᱱ? ᱟᱫᱚ ᱟᱢ ᱞᱟᱹᱜᱤᱫ ᱮᱢ ᱦᱟᱛᱟᱣ ᱠᱷᱟᱱ᱾ ᱟᱸᱡᱚᱢ ᱢᱮ, ᱟᱸᱡᱚᱢ ᱢᱮ ᱜᱤᱫᱽᱨᱟᱹ, ᱟᱸᱡᱚᱢ ᱢᱮ, ᱟᱸᱡᱚᱢ ᱢᱮ᱾ ᱛᱮᱦᱮᱧ ᱛᱤᱱᱟᱹᱜ ᱯᱷᱚᱴᱠᱟᱢ ᱦᱟᱛᱟᱣᱮᱫ ᱛᱟᱞᱟᱝᱟ ᱛᱟᱦᱞᱮ? ᱵᱟᱨ ᱯᱮᱠᱮᱴ ᱜᱟᱱ᱾ ᱵᱟᱨ ᱯᱮᱠᱮᱴ ᱜᱟᱱ᱾ ᱥᱟᱹᱲᱤ ᱠᱟᱱᱟ, ᱞᱩᱜᱽᱲᱤ ᱫᱚ ᱵᱟᱝ ᱠᱟᱱᱟ, ᱥᱟᱹᱲᱤ᱾ 4ᱴᱟ ᱵᱟᱡᱟᱣ ᱮᱱᱟ ᱟᱨ ᱱᱤᱛᱚᱜ ᱫᱷᱟᱹᱨᱤᱡ ᱦᱚᱸ ᱥᱚᱲᱮ ᱜᱮ ᱟᱹᱣᱨᱤ ᱞᱮ ᱥᱚᱲᱮ᱾ ᱪᱮᱫ ᱭᱟ, ᱛᱮᱦᱮᱧ ᱫᱚ ᱯᱤᱴᱷᱟᱹᱭᱟᱵᱚᱱ ᱥᱮ? ᱦᱳᱭ᱾ ᱯᱤᱴᱷᱟᱹ, ᱱᱩᱭ ᱦᱚᱸ ᱱᱚᱛᱮ ᱨᱮ ᱟᱡᱟᱜ ᱨᱮ ᱛᱮᱦᱮᱧ ᱫᱚ ᱯᱮ ᱧᱮᱞᱟ ᱦᱟᱸᱜ ᱯᱟᱛᱲᱟ ᱯᱤᱴᱷᱟᱹ ᱵᱞᱚᱜ ᱫᱚ᱾ ᱟᱨ ᱱᱚᱛᱮ ᱱᱚᱜᱼᱚᱭ ᱡᱤᱞ ᱠᱚ ᱢᱮᱱᱟᱜᱼᱟ᱾ ᱱᱚᱣᱟ ᱡᱤᱞ ᱠᱚ ᱢᱮᱱᱟᱜᱼᱟ, ᱡᱚᱠᱤ ᱱᱤᱛᱚᱜ ᱦᱟᱸᱜ ᱯᱤᱴᱷᱟᱹᱜᱼᱟ ᱦᱟᱸᱜ᱾ ᱛᱤᱱᱟᱹᱜ ᱜᱷᱟᱹᱲᱤᱡ ᱭᱳ? ᱟᱨ ᱛᱤᱱᱟᱹᱜ ᱜᱷᱟᱹᱲᱤᱡ ᱥᱚᱢᱚᱭ ᱞᱟᱜᱟᱜᱼᱟ? ᱥᱚᱢᱚᱭ ᱞᱟᱜᱟᱜ ᱜᱮᱭᱟ᱾ ᱥᱚᱢᱚᱭ ᱞᱟᱜᱟᱜ ᱜᱮᱭᱟ? ᱚ ᱦᱚᱸ᱾ ᱟᱨ ᱤᱧ ᱱᱤᱛᱚᱜ ᱦᱟᱴᱤᱧ ᱪᱟᱞᱟᱜ ᱜᱮᱭᱟ, ᱪᱤᱠᱟᱹᱛᱮ ᱵᱟᱣᱰᱤ ᱦᱟᱴ ᱛᱮᱦᱮᱧ ᱠᱟᱱᱟ, ᱵᱟᱲᱟᱭ ᱜᱮᱭᱟ ᱯᱮ, ᱵᱟᱹᱦᱩ ᱛᱟᱹᱠᱤᱱ ᱛᱮᱠᱤᱱ ᱪᱟᱞᱟᱣ ᱦᱮᱡ ᱮᱱᱟ᱾ ᱟᱨ ᱢᱤᱫ ᱵᱟᱨ ᱯᱷᱚᱴᱠᱟ ᱠᱚ ᱧᱮᱞ ᱵᱟᱲᱟ ᱦᱩᱭᱩᱜᱼᱟ, ᱡᱩᱫᱤ ᱦᱟᱛᱟᱣ ᱥᱟᱱᱟ ᱠᱷᱟᱱ ᱫᱚ ᱦᱟᱛᱟᱣ ᱦᱩᱭᱩᱜᱼᱟ, ᱟᱨ ᱵᱟᱠᱷᱟᱱ ᱫᱚ ᱨᱩᱣᱟᱹᱲ ᱦᱮᱡ ᱦᱩᱭᱩᱜᱼᱟ᱾ ᱟᱨ ᱦᱟᱹᱠᱩ ᱵᱟᱞᱮ ᱦᱟᱛᱟᱣ ᱠᱟᱜ ᱠᱚᱣᱟ ᱛᱮᱦᱮᱧ᱾ ᱦᱚᱞᱟ ᱫᱚᱠᱤᱱ ᱪᱟᱞᱟᱣ ᱞᱮᱱᱟ ᱵᱚᱰᱚ ᱛᱟᱹᱠᱤᱱ, ᱞᱮᱠᱤᱱ ᱵᱟᱹᱠᱤᱱ ᱧᱟᱢ ᱞᱮᱫ ᱠᱚᱣᱟ ᱥᱮ? ᱦᱳᱭ᱾ ᱵᱟᱹᱵᱤᱱ ᱧᱟᱢ ᱞᱮᱫ ᱠᱚᱣᱟ? ᱦᱤᱲᱤᱧ ᱟᱠᱟᱫ ᱠᱚᱣᱟᱞᱤᱧ, ᱧᱟᱢ ᱫᱚ᱾ ᱚ, ᱦᱤᱲᱤᱧ ᱟᱠᱟᱫ ᱠᱚᱣᱟ ᱠᱤᱱ᱾ ᱛᱚ ᱪᱟᱞᱟᱜᱼᱟ ᱢᱮᱱᱛᱮ ᱵᱟᱹᱞᱤᱧ ᱪᱟᱞᱟᱣ ᱞᱮᱱᱟ᱾ ᱱᱤᱛᱚᱜ ᱪᱟᱞᱟᱜ ᱠᱟᱱ ᱜᱮᱭᱟ ᱵᱮᱱᱟ᱾ ᱪᱮᱫ ᱢᱮᱱ ᱫᱚ ᱱᱚᱣᱟ ᱩᱛᱩ ᱠᱟᱛᱮ ᱢᱮᱱᱟᱜᱼᱟ ᱥᱮ ᱰᱟᱭᱨᱮᱠᱴ? ᱱᱚᱣᱟ ᱫᱚ ᱰᱟᱭᱨᱮᱠᱴ᱾ ᱰᱟᱭᱨᱮᱠᱴ᱾ ᱟᱠᱚ ᱡᱤᱞ ᱡᱚᱢᱟ᱾ ᱡᱚᱢᱮᱫ ᱜᱮᱭᱟ ᱠᱚ ᱵᱷᱟᱹᱭ᱾ ᱟᱵᱚ ᱠᱷᱚᱱ ᱦᱚᱸ ᱯᱟᱞᱮ ᱪᱚ ᱟᱨᱦᱚᱸ ᱮᱴᱟᱜ ᱦᱚᱲ ᱠᱚ ᱡᱚᱢᱮᱫ ᱜᱮᱭᱟ᱾ ᱱᱤᱛᱚᱜ ᱞᱮ ᱦᱤᱥᱟᱹᱵ ᱵᱟᱲᱟ ᱠᱮᱜᱼᱟ ᱠᱤ ᱛᱤᱱᱟᱹᱜ ᱡᱤᱞ ᱛᱮ ᱠᱷᱚᱨᱪᱟ ᱟᱠᱟᱱᱟ᱾ ᱛᱚ ᱱᱤᱛᱚᱜ ᱡᱟᱦᱟᱸ ᱛᱤᱱᱟᱹᱜ ᱞᱮ ᱟᱹᱜᱩ ᱠᱟᱱᱟ ᱛᱮ 1040 ᱦᱩᱭᱩᱜ ᱠᱟᱱᱟ, ᱞᱮᱠᱤᱱ ᱚᱱᱟ ᱨᱮ ᱦᱟᱹᱠᱩ ᱡᱤᱞ ᱫᱚ ᱟᱹᱣᱨᱤ ᱞᱮ ᱦᱤᱥᱟᱹᱵᱟ᱾ ᱱᱚᱣᱟ ᱵᱟᱹᱦᱩ ᱠᱩᱲᱤ ᱫᱚ ᱟᱡᱟᱜ ᱡᱤᱞ ᱠᱟᱱᱟ, ᱱᱚᱣᱟ ᱫᱚ ᱪᱤᱠᱟᱹᱛᱮ ᱥᱩᱠᱨᱤ ᱡᱤᱞ ᱵᱟᱭ ᱡᱚᱢᱟ, ᱛᱚ ᱚᱱᱟ ᱠᱷᱟᱹᱛᱤᱨ ᱛᱮ ᱱᱩᱭ ᱫᱚ ᱟᱡᱟᱜ ᱯᱳᱞᱴᱤ ᱡᱤᱞᱮ ᱜᱮᱫ ᱡᱚᱝ ᱠᱟᱱᱟ ᱟᱡ ᱛᱮᱜᱮ᱾ ᱟᱨ ᱛᱤᱨᱮᱢ ᱩᱛᱩᱭᱮᱭᱟ? ᱱᱤᱛᱚᱜ ᱜᱮ ᱦᱟᱸᱜ ᱞᱮᱴᱚᱧ ᱵᱮᱱᱟᱣᱟ ᱢᱟᱲᱟᱝ᱾ ᱟᱪᱪᱷᱟ, ᱞᱮᱴᱚᱢ ᱵᱮᱱᱟᱣᱟ ᱞᱟᱦᱟ᱾ ᱴᱷᱤᱠ, ᱴᱷᱤᱠ᱾ ᱤᱧ ᱦᱚᱸ ᱦᱟᱹᱴᱤᱧ ᱧᱟᱢ ᱥᱮ ᱵᱟᱝ? ᱦᱳᱭ, ᱮᱠᱞᱟ ᱫᱚ ᱵᱟᱹᱧ ᱡᱚᱢ ᱫᱚ, ᱡᱚᱛᱚ ᱦᱚᱲ ᱜᱮ᱾ ᱱᱚᱛᱮ ᱨᱮ ᱤᱧ ᱵᱚᱰᱚ ᱩᱱᱤ ᱫᱚ ᱨᱟᱱᱩ ᱜᱩᱞᱤᱭᱮᱫᱟ᱾ ᱛᱮᱦᱮᱧ ᱦᱚᱸ ᱵᱟᱭ ᱵᱟᱫ ᱮᱫᱟ, ᱧᱮᱞᱮᱫ ᱠᱟᱱᱟ ᱯᱮ, ᱥᱟᱠᱨᱟᱛ ᱞᱮᱠᱟᱱ ᱫᱤᱱ ᱨᱮᱦᱚᱸ ᱜᱩᱞᱤ ᱪᱷᱩᱴᱟᱹᱣ ᱟᱠᱟᱱ ᱜᱮᱭᱟ᱾ ᱛᱚ ᱯᱷᱟᱭᱱᱟᱞᱤ ᱯᱤᱴᱷᱟᱹ ᱵᱮᱱᱟᱣ ᱠᱟᱹᱢᱤ ᱥᱴᱟᱨᱴᱚᱜ ᱠᱟᱱᱟ᱾ ᱱᱚᱜᱼᱚᱭ ᱛᱚᱨᱟ ᱧᱮᱞᱮᱫ ᱜᱮᱭᱟ ᱯᱮ ᱥᱮ, ᱮᱠᱫᱚᱢ ᱨᱮᱰᱤ ᱩᱛᱟᱹᱨ ᱟᱠᱟᱱᱟ᱾ ᱛᱚ ᱱᱤᱛᱚᱜ ᱢᱟ ᱤᱧ ᱢᱟᱧ ᱪᱟᱞᱟᱜ ᱠᱟᱱᱟ ᱦᱟᱴ ᱥᱮᱱ, ᱛᱚ ᱤᱱᱟᱹᱛᱮ ᱱᱚᱣᱟ ᱵᱮᱱᱟᱣ ᱦᱟᱛᱟᱲᱚᱜ ᱠᱟᱱᱟ ᱦᱟᱸᱜ᱾ ᱛᱚ ᱴᱷᱤᱠ ᱜᱮᱭᱟ, ᱛᱚ ᱯᱷᱤᱨ ᱠᱚᱢᱯᱞᱤᱴ ᱨᱮᱰᱤ ᱩᱛᱟᱹᱨ ᱦᱩᱭ ᱠᱟᱱᱟ᱾ ᱱᱤᱛᱚᱜ ᱫᱚ ᱦᱟᱴ ᱥᱮᱱ ᱪᱟᱞᱟᱜ ᱦᱩᱭᱩᱜᱼᱟ᱾ ᱵᱟᱲᱟᱭ ᱜᱮᱭᱟᱵᱚᱱ ᱛᱮᱦᱮᱧ ᱫᱚ ᱵᱟᱣᱰᱤ ᱦᱟᱴ ᱠᱟᱱᱟ ᱥᱮ, ᱛᱚ ᱚᱱᱟ ᱠᱷᱟᱹᱛᱤᱨ ᱜᱮ᱾ ᱚᱠᱚᱭ ᱪᱟᱹᱞᱩᱭᱟ, ᱟᱢ ᱥᱮ ᱤᱧ? ᱟᱢ ᱫᱚ ᱵᱟᱢ ᱪᱟᱹᱞᱩᱭᱟ? ᱧᱮᱞᱮᱫ ᱟᱯᱮ ᱥᱮ ᱪᱮᱫ ᱞᱮᱠᱟ ᱱᱚᱛᱮ ᱠᱚ ᱢᱟᱱᱟᱣᱟ? ᱟᱞᱮ ᱱᱚᱛᱮ ᱫᱚ ᱟᱹᱰᱤ ᱡᱟᱹᱥᱛᱤ ᱜᱮ, ᱢᱚᱛᱞᱚᱵ ᱠᱤ ᱡᱚᱛᱚ ᱦᱚᱲ ᱠᱚ ᱠᱩᱢᱵᱟᱹ ᱵᱮᱥ ᱪᱮᱦᱨᱟ ᱠᱚ ᱵᱮᱱᱟᱣ ᱠᱟᱱᱟ᱾ ᱟᱹᱰᱤ ᱡᱟᱹᱥᱛᱤ ᱜᱮ ᱵᱷᱤᱲ ᱢᱮᱱᱟᱜᱼᱟ, ᱧᱮᱞ ᱯᱮ ᱯᱩᱨᱟᱹ ᱠᱚ ᱪᱤᱱᱛᱟᱭᱮᱫᱟ᱾ ᱟᱨ ᱵᱷᱤᱲ ᱦᱚᱸ ᱞᱟᱜᱽ ᱵᱷᱟᱜᱽ ᱪᱟᱵᱟ ᱟᱠᱟᱱᱟ, ᱵᱷᱤᱲ ᱦᱚᱸ ᱪᱟᱵᱟ ᱟᱠᱟᱱᱟ ᱥᱮ ᱱᱤᱛᱚᱜ ᱫᱚ ᱩᱱᱟᱹᱜ ᱦᱮᱡ ᱦᱩᱭ ᱞᱮᱱᱟ, ᱚᱱᱟ ᱦᱚᱸ ᱪᱟᱵᱟ ᱟᱠᱟᱱᱟ᱾ ᱦᱳᱭ, ᱦᱳᱭ᱾ ᱟᱹᱰᱤ ᱰᱷᱮᱨ ᱨᱮᱭᱟᱜ ᱫᱮᱭᱟ᱾ ᱦᱳᱭ᱾ ᱯᱩᱨᱟᱹ ᱢᱤᱫ ᱡᱷᱚᱞᱟ᱾ ᱢᱤᱫ ᱡᱷᱚᱞᱟ᱾ ᱢᱟᱥᱮ, ᱯᱩᱨᱟᱹ᱾ ᱢᱟᱥᱮ, ᱢᱟᱥᱮ᱾ ᱟᱵᱚ ᱟᱹᱛᱩ ᱥᱩᱨ ᱨᱤᱱᱤᱡ ᱜᱮ ᱢᱤᱫᱴᱟᱝ ᱵᱞᱚᱜᱟᱨ ᱠᱟᱱᱟᱭ, ᱱᱩᱭ ᱦᱚᱸ ᱵᱷᱤᱰᱤᱭᱳ ᱵᱮᱱᱟᱣ ᱵᱟᱲᱟᱭ ᱜᱮᱭᱟ᱾ ᱟᱵᱤᱱᱟᱜ ᱧᱩᱛᱩᱢ ᱞᱟᱹᱭ ᱵᱤᱱ᱾ ᱫᱟᱸᱫᱩ ᱢᱟᱱᱰᱤ, ᱟᱨ ᱟᱹᱞᱤᱧᱟᱜ ᱪᱮᱱᱮᱞ ᱦᱩᱭᱩᱜ ᱠᱟᱱᱟ ᱫᱟᱸᱫᱩ ᱢᱟᱱᱰᱤ᱾ ᱛᱚ ᱢᱤᱫ ᱫᱷᱟᱣ ᱧᱮᱞ ᱛᱟᱭ ᱯᱮ, ᱫᱟᱸᱫᱩ ᱢᱟᱱᱰᱤ ᱥᱟᱨᱪ ᱯᱮ᱾ ᱟᱨ ᱱᱚᱛᱮ ᱨᱮ ᱪᱤᱱᱢᱚᱭ ᱵᱞᱚᱜ ᱢᱮᱱᱟᱭᱟ᱾ ᱱᱩᱠᱤᱱ ᱫᱚ ᱮᱴᱟᱜ ᱠᱟᱥᱴ ᱦᱚᱲ ᱠᱟᱱᱟ ᱠᱤᱱ, ᱞᱮᱠᱤᱱ ᱟᱵᱚ ᱟᱹᱛᱩ ᱥᱩᱨ ᱨᱮᱱ ᱠᱟᱱ ᱜᱮᱭᱟ ᱠᱤᱱ᱾ ᱟᱫᱷᱟ ᱦᱚᱨ ᱨᱮ ᱢᱮᱱᱟᱜ ᱞᱮᱭᱟ, ᱢᱚᱛᱞᱚᱵ ᱠᱤ ᱱᱤᱛᱚᱜ ᱞᱮ ᱪᱟᱞᱟᱜ ᱠᱟᱱᱟ ᱪᱤᱝᱲᱟ᱾ ᱪᱤᱠᱟᱹᱛᱮ ᱱᱚᱰᱮ ᱨᱚᱠᱮᱴ ᱦᱚᱸ ᱵᱟᱹᱱᱩᱜ ᱟᱱᱟ, ᱯᱞᱟᱥ ᱯᱷᱚᱴᱠᱟ ᱦᱚᱸ ᱟᱹᱰᱤ ᱠᱚᱢ ᱜᱮᱭᱟ᱾ ᱟᱨ ᱢᱮᱱ ᱠᱟᱛᱷᱟ ᱠᱟᱱᱟ, ᱯᱷᱚᱴᱠᱟ ᱫᱚ ᱵᱟᱞᱮ ᱦᱟᱛᱟᱣᱟ, ᱟᱞᱮᱭᱟᱜ ᱦᱟᱛᱟᱣ ᱨᱮᱭᱟᱜ ᱫᱚ ᱠᱟᱱᱟ ᱨᱚᱠᱮᱴ ᱜᱮ ᱦᱟᱸᱜ᱾ ᱟᱨ ᱯᱷᱞᱮᱥ ᱞᱟᱭᱤᱴ ᱫᱚ ᱚᱱᱟ ᱠᱷᱟᱹᱛᱤᱨ, ᱪᱤᱠᱟᱹᱛᱮ ᱞᱳ ᱞᱟᱭᱤᱴ ᱨᱮ ᱵᱷᱟᱹᱜᱤ ᱪᱮᱦᱨᱟ ᱵᱷᱤᱰᱤᱭᱳ ᱵᱟᱭ ᱨᱟᱠᱟᱵᱟ᱾ ᱚᱸᱰᱮ ᱵᱷᱤᱢᱤᱧ ᱢᱮᱛᱟ ᱠᱮᱫᱮᱭᱟ ᱠᱤ ᱟᱞᱮ ᱞᱟᱹᱜᱤᱫ 30ᱴᱤ ᱜᱟᱱ ᱨᱚᱠᱮᱴ ᱫᱚᱦᱚ ᱠᱟᱜ ᱯᱮ᱾ ᱛᱚ ᱩᱱᱤ ᱫᱚᱦᱚ ᱠᱟᱜ ᱠᱟᱱᱟᱭ ᱦᱟᱸᱜ, ᱟᱞᱮ ᱞᱮ ᱪᱟᱞᱟᱜ ᱠᱟᱱᱟ ᱟᱨ ᱞᱮ ᱦᱟᱛᱟᱣᱟ ᱦᱟᱸᱜ ᱟᱨ ᱞᱮ ᱦᱤᱡᱩᱜᱼᱟ᱾ ᱵᱟᱥ ᱤᱱᱟᱹ ᱠᱟᱛᱷᱟ ᱜᱮ ᱞᱟᱹᱭ ᱨᱮᱭᱟᱜ ᱢᱮᱱᱟᱜᱼᱟ᱾ ᱟᱨ ᱤᱧ ᱫᱚ ᱯᱟᱹᱪᱷᱞᱟᱹ ᱨᱮ ᱫᱩᱲᱩᱵ ᱠᱟᱱᱟ, ᱱᱩᱭ ᱠᱚᱲᱟ ᱜᱟᱹᱰᱤ ᱞᱟᱜᱟᱭᱮᱫᱟᱭ᱾ ᱱᱤᱛᱚᱜ ᱫᱷᱟᱹᱨᱤᱡ ᱫᱚ ᱵᱮᱱᱟᱜ ᱠᱟᱱ ᱜᱮᱭᱟ᱾ ᱱᱤᱛᱚᱜ ᱴᱟᱭᱤᱢ 6:30 ᱵᱟᱡᱟᱜ ᱠᱟᱱᱟ ᱟᱨ ᱱᱤᱛᱚᱜ ᱜᱮ ᱡᱟᱥᱴ ᱥᱮᱴᱮᱨ ᱦᱩᱭᱱᱟ ᱟᱨ ᱯᱤᱴᱷᱟᱹ ᱠᱚᱦᱚᱸ ᱨᱮᱰᱤ ᱟᱠᱟᱱᱟ, ᱛᱚ ᱯᱤᱴᱷᱟᱹ ᱠᱚᱦᱚᱸ ᱡᱚᱢ ᱦᱩᱭᱩᱜᱼᱟ᱾ ᱵᱮᱥᱤ ᱠᱤᱪᱷᱩ ᱫᱚ ᱵᱟᱝᱜᱮ, ᱤᱧ ᱫᱚ ᱯᱟᱸᱪᱴᱤ ᱜᱮ ᱢᱚᱴᱮ ᱨᱚᱠᱮᱴ ᱤᱧ ᱦᱟᱛᱟᱣ ᱞᱮᱫ ᱛᱟᱦᱮᱱᱟ᱾ ᱴᱳᱴᱟᱞ ᱟᱞᱮ 25ᱴᱤ ᱞᱮ ᱦᱟᱛᱟᱣ ᱟᱹᱜᱩ ᱟᱠᱟᱫᱼᱟ, ᱚᱱᱟᱨᱮ ᱡᱚᱛᱚ ᱥᱮᱭᱟᱨᱤᱝ ᱠᱟᱛᱮ ᱯᱮ ᱦᱚᱲ ᱛᱮᱞᱮ ᱦᱟᱛᱟᱣ ᱟᱠᱟᱫᱼᱟ᱾ ᱤᱧ ᱫᱚ ᱡᱚᱛᱚ ᱠᱷᱚᱱ ᱠᱚᱢ, ᱟᱹᱠᱤᱱ ᱫᱚ 10-10 ᱟᱛᱮ᱾ ᱩᱱᱟᱹᱜ ᱤᱱᱴᱟᱨᱮᱥᱴ ᱵᱟᱭ ᱵᱩᱡᱷᱟᱹᱜ ᱠᱟᱱ ᱛᱟᱦᱮᱱᱟ, ᱛᱚ ᱵᱮᱥᱤ ᱡᱟᱹᱥᱛᱤ ᱵᱟᱭ ᱦᱟᱛᱟᱣ ᱦᱩᱭ ᱞᱮᱱᱟ᱾ ᱯᱤᱴᱷᱟᱹ ᱠᱚᱢ ᱵᱮᱱᱟᱣ ᱦᱩᱭ ᱠᱮᱫ ᱛᱟᱢᱟ ᱥᱮ ᱵᱟᱝᱜᱮ? ᱱᱚᱜᱼᱚᱭ᱾ ᱚ, ᱚᱱᱮ᱾ ᱟᱫᱚ ᱠᱟᱹᱢᱤ ᱫᱚ ᱦᱟᱱᱟ ᱱᱟᱣᱟ ᱫᱚ᱾ ᱦᱳᱭ, ᱟᱨ ᱵᱟᱹᱦᱩ ᱠᱩᱲᱤ ᱟᱢᱟᱜ ᱫᱚ? ᱤᱧᱟᱜ ᱦᱚᱸ ᱱᱚᱜᱼᱚᱭ᱾ ᱩᱠᱩᱨᱮ, ᱟᱢᱟᱜ ᱟᱹᱣᱨᱤ ᱵᱮᱱᱟᱜᱼᱟ? ᱟᱹᱣᱨᱤ᱾ ᱢᱟᱭᱟ, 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 ᱢᱟ᱾ ᱢᱚᱛᱞᱚᱵ ᱱᱤᱭᱟᱹ ᱥᱮᱨᱢᱟ ᱫᱚ ᱟᱹᱰᱤ ᱞᱮᱴ ᱠᱟᱛᱮ ᱠᱚ ᱵᱮᱱᱟᱣ ᱮᱫᱟ, ᱢᱚᱛᱞᱚᱵ ᱠᱤ ᱦᱟᱴ ᱠᱚ ᱪᱟᱞᱟᱣ ᱞᱮᱱᱟ ᱥᱮ, ᱛᱚ ᱞᱚᱜᱚᱱ ᱫᱷᱟᱨᱟ ᱵᱮᱱᱟᱣ ᱵᱟᱭ ᱜᱟᱱ ᱞᱮᱱᱟ᱾ ᱚᱱᱟᱛᱤᱧ ᱞᱟᱭᱤᱴ ᱮᱫᱟ, ᱟᱨ ᱪᱤᱠᱟᱹᱛᱮ ᱵᱟᱠᱷᱟᱱ ᱞᱟᱭᱤᱴ ᱠᱚᱢ ᱜᱮᱭᱟ ᱥᱮ, ᱛᱚ ᱵᱷᱟᱹᱜᱤ ᱪᱮᱦᱨᱟ ᱵᱟᱭ ᱧᱮᱞᱚᱜᱼᱟ᱾ ᱵᱩᱡᱷᱟᱹᱣ ᱫᱟᱢ ᱥᱮ ᱵᱟᱝ ᱜᱮ? ᱦᱮᱸ, ᱦᱮᱸ, ᱵᱩᱡᱷᱟᱹᱣ ᱜᱮ᱾ ᱛᱚᱵᱮ ᱥᱟᱠᱨᱟᱛ ᱨᱮ ᱥᱟᱵᱥᱠᱨᱟᱭᱤᱵ ᱛᱟᱵᱚᱱ ᱯᱮ ᱪᱮᱱᱮᱞ ᱠᱚ᱾ ᱧᱮᱞᱮᱫ ᱜᱮᱭᱟ ᱯᱮ ᱥᱮ ᱯᱷᱚᱴᱠᱟ ᱪᱮᱫ ᱞᱮᱠᱟ ᱥᱟᱰᱮ ᱠᱟᱱᱟ, ᱚᱱᱠᱟ ᱜᱮ ᱦᱤᱡᱩᱜ ᱠᱟᱱ ᱵᱷᱤᱰᱤᱭᱳ ᱨᱮᱯᱮ ᱧᱮᱞᱟ ᱦᱟᱸᱜ, ᱚᱱᱟ ᱫᱚ ᱵᱷᱟᱹᱜᱤ ᱪᱮᱦᱨᱟᱧ ᱫᱮᱠᱷᱟᱣ ᱟᱯᱮᱭᱟ ᱦᱟᱸᱜ᱾ ᱱᱤᱛᱚᱜ ᱫᱚ ᱜᱳᱯᱨᱳ ᱛᱮᱦᱚᱸ ᱮᱥᱮ ᱵᱷᱤ ᱵᱷᱟᱹᱜᱤ ᱪᱮᱦᱨᱟ ᱵᱟᱭ ᱨᱟᱠᱟᱵᱟ ᱱᱤᱛᱚᱜ ᱫᱚ᱾ ᱟᱨ ᱱᱤᱭᱟᱹ ᱥᱮᱨᱢᱟ ᱨᱮᱭᱟᱜ ᱱᱚᱣᱟ ᱫᱚ ᱯᱟᱛᱲᱟ ᱯᱤᱴᱷᱟᱹ, ᱢᱚᱛᱞᱚᱵ ᱥᱟᱠᱨᱟᱛ ᱨᱮᱭᱟᱜ᱾ ᱟᱨ ᱥᱟᱶᱛᱮ ᱞᱮᱴᱚ ᱦᱚᱸ ᱢᱮᱱᱟᱜᱼᱟ ᱨᱮ ᱵᱷᱟᱭ᱾ ᱚ ᱦᱚ ᱦᱚ, ᱩᱞᱤ ᱫᱟᱜ ᱠᱚ ᱡᱚᱨᱚ ᱜᱚᱫ ᱮᱱᱟ᱾ ᱟᱯᱮᱭᱟᱜ ᱡᱚᱨᱚᱜ ᱠᱟᱱᱟ ᱥᱮ ᱵᱟᱝ ᱧᱮᱞ ᱟᱛᱮ? ᱦᱳᱭ, ᱥᱩᱠᱨᱤ ᱡᱤᱞ ᱯᱤᱴᱷᱟᱹ ᱠᱟᱱᱟ, ᱞᱮᱠᱤᱱ ᱥᱩᱠᱨᱤ ᱡᱤᱞ ᱯᱤᱴᱷᱟᱹ ᱥᱮ ᱠᱷᱟᱹᱞᱤ ᱡᱤᱞ ᱡᱤᱞ ᱜᱮ ᱡᱚᱢ ᱥᱟᱱᱟᱧᱟ, ᱤᱛᱤᱞ ᱫᱚ ᱵᱟᱝ ᱜᱮ᱾ ᱥᱩᱴᱟᱹ ᱥᱩᱴᱟᱹ᱾ ᱦᱳᱭ, ᱥᱩᱴᱟᱹ ᱥᱩᱴᱟᱹ ᱜᱮ ᱡᱚᱢ ᱥᱟᱱᱟᱧᱟ᱾ ᱥᱤᱵᱤᱞ᱾ ᱡᱟᱹᱥᱛᱤ ᱫᱚ ᱟᱫᱚ ᱵᱟᱹᱧ ᱫᱮᱠᱷᱟᱣ ᱯᱮᱭᱟ, ᱵᱟᱲᱟᱭ ᱜᱮᱭᱟ ᱯᱮ ᱯᱟᱛᱲᱟ ᱯᱤᱴᱷᱟᱹ ᱡᱚᱢ ᱛᱤᱱᱟᱹᱜ ᱥᱤᱵᱤᱞᱟ ᱢᱮᱱᱛᱮ᱾ ᱱᱚᱜᱼᱚᱭ ᱥᱤᱵᱤᱞᱟ ᱥᱟᱠᱨᱟᱛ ᱨᱮ ᱥᱩᱠᱨᱤ ᱡᱤᱞ ᱨᱮᱭᱟᱜ ᱯᱤᱴᱷᱟᱹ, ᱥᱟᱶᱛᱮ ᱱᱚᱣᱟ ᱫᱚ ᱯᱳᱞᱴᱨᱤ ᱡᱤᱞ ᱨᱮᱭᱟᱜ ᱞᱮᱴᱚ᱾ ᱴᱷᱤᱠ ᱜᱮᱭᱟ, ᱠᱟᱹᱡ ᱡᱚᱢ ᱦᱩᱭ ᱞᱮᱱᱜᱮ, ᱤᱱᱟᱹ ᱯᱚᱨᱮ ᱵᱚᱱ ᱧᱟᱯᱟᱢᱟ ᱦᱟᱸᱜ᱾ ᱪᱤᱠᱟᱹᱛᱮ ᱛᱤᱱᱟᱹᱜ ᱡᱚᱢ ᱦᱚᱸ ᱟᱯᱮ ᱦᱚᱸᱧ ᱟᱸᱥ ᱦᱚᱪᱚ ᱯᱮᱭᱟ, ᱥᱮ ᱪᱮᱫ ᱞᱮᱠᱟ? ᱵᱟᱲᱟᱭ ᱜᱤᱭᱟᱹᱧ ᱠᱤ ᱟᱯᱮ ᱦᱚᱸᱯᱮ ᱡᱚᱢ ᱟᱠᱟᱫ ᱜᱮᱭᱟ, ᱞᱮᱠᱤᱱ ᱱᱤᱛᱚᱜ ᱫᱚ ᱵᱟᱯᱮ ᱡᱚᱢᱮᱜᱼᱟ ᱥᱮ, ᱱᱤᱛᱚᱜ ᱫᱚ ᱵᱷᱤᱰᱤᱭᱳ ᱧᱮᱞ ᱨᱮᱯᱮ ᱵᱮᱥᱛᱚ ᱟᱠᱟᱱᱟ, ᱛᱚ ᱚᱱᱟ ᱠᱷᱟᱹᱛᱤᱨ ᱜᱮ ᱢᱤᱫ ᱜᱷᱟᱹᱲᱤᱡ ᱯᱚᱨᱮ ᱵᱚᱱ ᱧᱟᱯᱟᱢᱟ ᱦᱟᱸᱜ᱾ ᱵᱟᱝ ᱜᱟᱱ ᱞᱮᱱ ᱛᱟᱢ ᱜᱮᱭᱟ? ᱚ, ᱤᱧ ᱱᱤᱛᱚᱜ ᱥᱴᱮᱴᱟᱥ ᱨᱮ ᱫᱚᱦᱚᱭ ᱢᱮᱱᱛᱮ ᱱᱟᱭ᱾ ᱟᱫᱚᱧ ᱢᱮᱛᱟᱭ ᱠᱟᱱᱟ, "ᱟᱢᱟᱜ ᱨᱮᱫᱚ ᱯᱷᱳᱴᱳ ᱵᱷᱟᱹᱜᱤ ᱵᱟᱭ ᱦᱮᱡ ᱞᱮᱱᱟ, ᱤᱧ ᱜᱤᱧ ᱮᱢᱟᱢ ᱠᱟᱱᱟ᱾" ᱡᱟᱦᱟᱸ ᱛᱤᱱᱟᱹᱜ ᱯᱤᱴᱷᱟᱹᱧ ᱦᱟᱛᱟᱣ ᱞᱮᱫ ᱛᱟᱦᱮᱱᱟ, ᱤᱱᱟᱹᱜᱤᱧ ᱡᱚᱢ ᱠᱮᱜᱼᱟ ᱟᱨ ᱤᱱᱟᱹ ᱛᱮᱜᱮ ᱦᱟᱞᱚᱛ ᱠᱷᱟᱨᱟᱯ᱾ ᱢᱚᱛᱞᱚᱵ ᱤᱧᱟᱹᱜ ᱢᱤᱫᱴᱟᱝ ᱡᱚᱛᱚ ᱠᱷᱚᱱ, ᱢᱚᱛᱞᱚᱵ, ᱠᱷᱟᱨᱟᱯ ᱟᱫᱚᱛ ᱚᱱᱟ ᱠᱟᱱᱟ ᱠᱤ ᱫᱟᱠᱟ ᱡᱩᱫᱤ ᱰᱷᱮᱨ ᱫᱷᱟᱨᱟᱧ ᱡᱚᱢᱟ ᱭᱟ ᱯᱷᱤᱨ ᱯᱤᱴᱷᱟᱹ ᱡᱟᱦᱟᱱᱟᱜ ᱜᱤᱧ ᱡᱚᱢᱟ ᱛᱚᱧ ᱞᱟᱸᱜᱟ ᱩᱛᱟᱹᱨᱚᱜᱼᱟ᱾ ᱢᱚᱛᱞᱚᱵ ᱦᱚᱲ ᱫᱚ ᱫᱟᱲᱮ ᱠᱚ ᱵᱩᱡᱷᱟᱹᱣᱟ, ᱤᱧ ᱫᱚᱧ ᱞᱟᱸᱜᱟᱜᱼᱟ᱾ ᱛᱚ ᱤᱧ ᱫᱚ ᱜᱤᱛᱤᱡ ᱮᱠᱫᱚᱢ ᱜᱮ ᱥᱟᱱᱟᱧᱟ᱾ ᱠᱷᱤᱡᱩᱨ ᱯᱷᱩᱴᱠᱟ, ᱠᱷᱤᱡᱩᱨ ᱯᱷᱩᱴᱠᱟ ᱟᱢᱟᱜ ᱯᱷᱮᱵᱨᱮᱴ, ᱟᱢᱟᱜ ᱯᱷᱮᱵᱨᱮᱴ᱾ ᱢᱚᱛᱞᱚᱵ ᱱᱚᱣᱟ ᱫᱚ 1 ᱥᱟᱞ ᱯᱩᱨᱟᱱᱟ ᱯᱷᱚᱴᱠᱟ ᱠᱟᱱᱟ, ᱮᱱᱛᱮ ᱨᱮᱦᱚᱸ ᱧᱮᱞ ᱢᱮ ᱪᱮᱫ ᱞᱮᱠᱟ ᱰᱷᱟᱭᱚᱜᱼᱟ᱾ ᱵᱟᱯ ᱨᱮ᱾ ᱛᱤᱱᱟᱹᱜ ᱠᱟᱛᱮ ᱚᱱᱟ ᱫᱚᱭᱟ? 20᱾ ᱵᱟᱭ ᱜᱟᱱᱚᱜᱼᱟ ᱢᱚᱴᱩ, ᱟᱢ ᱫᱚ ᱵᱟᱭ ᱜᱟᱱᱚᱜᱼᱟ, ᱵᱟᱭ ᱜᱟᱱᱚᱜᱼᱟ᱾ ᱤᱧᱟᱹᱜ ᱯᱷᱚᱴᱠᱟ ᱠᱟᱱᱟ ᱥᱮ? ᱵᱟᱲᱟᱭ ᱜᱮᱧ ᱡᱚᱢ ᱟᱠᱟᱫ ᱯᱮ, ᱵᱟᱲᱟᱭ ᱜᱮᱧ ᱡᱚᱢ ᱟᱠᱟᱫ ᱯᱮ, ᱵᱟᱲᱟᱭ ᱜᱮᱧ ᱡᱚᱢ ᱟᱠᱟᱫ ᱯᱮ᱾ ᱪᱮᱫ ᱠᱚ ᱞᱟᱹᱭᱟ?